ᱡᱚᱦᱟᱨ, ᱤᱧ ᱪᱷᱳᱴᱳᱞᱟᱞ ᱜᱚᱢᱠᱮ, ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱵᱷᱟᱥᱟ ᱤᱝᱞᱤᱥ ᱛᱮ ᱚᱠᱟ ᱞᱮᱠᱟ ᱵᱚ ᱚᱞᱟ ᱟᱨ ᱵᱚ ᱯᱟᱲᱦᱟᱣᱟ, ᱢᱮᱱᱫᱚ ᱥᱟᱱᱛᱟᱞᱤ ᱵᱷᱟᱥᱟ ᱤᱝᱨᱮᱡᱤ ᱛᱮ ᱚᱠᱟ ᱞᱮᱠᱟ ᱵᱚ ᱩᱪᱪᱟᱨᱚᱱᱟ ᱟᱨ ᱵᱚ ᱯᱟᱲᱦᱟᱣᱟ᱾ ᱚᱱᱟ ᱥᱟᱞᱟᱜ ᱥᱟᱞᱟᱜ ᱛᱮ ᱛᱮᱦᱮᱧᱟᱜ ᱠᱞᱟᱥ ᱨᱮ ᱱᱚᱣᱟ ᱵᱚ ᱪᱮᱫᱟ ᱡᱮ ᱥᱟᱱᱛᱟᱞᱤ ᱣᱟᱨᱰ ᱠᱚ, ᱵᱮᱥᱤᱠ ᱣᱟᱨᱰ ᱠᱚ ᱤᱝᱞᱤᱥ ᱛᱮ ᱪᱮᱫ ᱞᱮᱠᱟ ᱵᱚ ᱚᱞᱟ ᱟᱨ ᱵᱚ ᱯᱟᱲᱦᱟᱣᱟ᱾ ᱥᱟᱱᱛᱟᱞᱤ ᱚᱞ ᱟᱨ ᱯᱟᱲᱦᱟᱣ ᱨᱮᱭᱟᱜ ᱥᱚᱦᱚᱡ ᱯᱚᱫᱽᱫᱷᱚᱛᱤ ᱠᱚ, ᱢᱮᱱᱫᱚ ᱛᱟᱹᱨᱤᱠᱟ ᱠᱚ ᱚᱠᱟ ᱞᱮᱠᱟ ᱵᱚ, ᱟᱨ ᱥᱟᱱᱛᱟᱞᱤ ᱵᱷᱟᱥᱟ ᱜᱮᱭᱟᱱ ᱤᱫᱤ ᱠᱟᱛᱮ ᱡᱟᱦᱟᱸ ᱛᱤᱱᱟᱹᱜ ᱤᱧᱟᱹᱜ ᱵᱟᱰᱟᱭ ᱠᱚ ᱢᱮᱱᱟᱜᱼᱟ, ᱟᱯᱮ ᱠᱚ ᱞᱟᱹᱭ ᱟᱸᱡᱚᱢ ᱟᱯᱮᱭᱟ᱾ ᱛᱟᱦᱞᱮ ᱠᱞᱟᱥ ᱵᱚᱱ ᱮᱛᱚᱦᱚᱵ ᱞᱮᱜᱮ, ᱴᱷᱤᱠ ᱜᱮᱭᱟ? ᱱᱚᱣᱟ ᱫᱚ ᱚ ᱠᱟᱱᱟ᱾ ᱱᱚᱣᱟ ᱫᱚ ᱪᱮᱫ ᱠᱟᱱᱟ? ᱱᱚᱣᱟ ᱫᱚ ᱤᱝᱞᱤᱥ ᱛᱮᱫᱚ ᱮ ᱵᱟᱝᱠᱷᱟᱱ ᱳ ᱠᱚ ᱩᱪᱪᱟᱨᱚᱱᱟ, ᱴᱷᱤᱠ ᱜᱮᱭᱟ? ᱟᱪᱪᱷᱟ, ᱱᱚᱣᱟ ᱫᱚ ᱟ ᱠᱟᱱᱟ᱾ ᱱᱚᱣᱟ ᱫᱚ ᱟ ᱠᱚ ᱩᱪᱪᱟᱨᱚᱱᱟ, ᱱᱚᱣᱟ ᱫᱚ ᱟ᱾ ᱤᱝᱨᱮᱡᱤ ᱛᱮᱫᱚ ᱮ ᱵᱟᱝᱠᱷᱟᱱ ᱤᱭᱩ ᱦᱩᱭᱩᱜᱼᱟ᱾ ᱟᱫᱚ ᱤ ᱠᱟᱱᱟ᱾ ᱤ ᱫᱚ ᱟᱭ ᱵᱟᱝᱠᱷᱟᱱ ᱤ, ᱴᱷᱤᱠ ᱜᱮᱭᱟ? ᱟᱭ ᱠᱷᱟᱱ ᱫᱚ ᱨᱚᱥᱚᱭ ᱟᱨ ᱤ ᱠᱷᱟᱱ ᱫᱚ ᱫᱤᱨᱜᱷᱚᱭ, ᱴᱷᱤᱠ ᱜᱮᱭᱟ? ᱱᱚᱣᱟ ᱫᱚ ᱢᱮᱱᱠᱷᱟᱱ ᱥᱟᱱᱛᱟᱞᱤ ᱨᱮᱫᱚ ᱢᱤᱫᱴᱟᱝ ᱜᱮ ᱤ ᱢᱮᱱᱟᱜᱼᱟ, ᱨᱚᱥᱚᱭ ᱨᱮᱭᱟᱜ ᱦᱚᱸ ᱱᱚᱣᱟ ᱤ, ᱫᱤᱨᱜᱷᱚᱭ ᱨᱮᱭᱟᱜ ᱦᱚᱸ ᱱᱚᱣᱟ ᱤ, ᱴᱷᱤᱠ ᱜᱮᱭᱟ? ᱚᱱᱠᱟ ᱜᱮ ᱩ, ᱩ, ᱚᱱᱟ ᱫᱚ ᱩ ᱵᱟᱝᱠᱷᱟᱱ ᱨᱚᱥᱚᱣ ᱠᱷᱟᱱ ᱫᱚ, ᱨᱚᱥᱚᱣ ᱠᱷᱟᱡ ᱫᱚ ᱱᱚᱣᱟᱴᱟᱜ ᱤᱭᱩ ᱦᱩᱭᱩᱜᱼᱟ, ᱩ, ᱟᱨ ᱫᱤᱨᱜᱷᱚᱣ ᱠᱷᱟᱱ ᱫᱚ ᱵᱟᱱᱟᱨ ᱜᱮ ᱱᱚᱣᱟᱴᱟᱜ ᱩ ᱦᱩᱭᱩᱜᱼᱟ, ᱴᱷᱤᱠ ᱜᱮᱭᱟ? ᱤᱱᱟᱹ ᱛᱟᱭᱚᱢ ᱮ, ᱮ ᱢᱮᱱᱫᱚ ᱱᱚᱣᱟ ᱫᱚ ᱮ, ᱢᱮᱱᱫᱚ ᱮ, ᱮ ᱵᱟᱝᱠᱷᱟᱱ ᱤ, ᱡᱟᱦᱟᱸ ᱫᱚ ᱚᱱᱟᱴᱟᱜ ᱮ ᱵᱚ ᱢᱮᱱᱟ, ᱮ, ᱴᱷᱤᱠ ᱜᱮᱭᱟ? ᱢᱮᱱᱫᱚ ᱱᱚᱣᱟᱴᱟᱜ ᱮ, ᱮ, ᱚᱱᱠᱟᱜᱮ ᱩ, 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 ᱢᱟᱱᱮ ᱡᱟᱦᱟᱸ ᱫᱚ ᱚᱱᱟᱴᱟᱜ ᱩ, ᱴᱷᱤᱠ ᱜᱮᱭᱟ? ᱱᱚᱣᱟᱴᱟᱜ ᱩ, ᱱᱚᱣᱟ ᱨᱮᱭᱟᱜ ᱩᱠᱟᱨ ᱛᱮ ᱡᱟᱦᱟᱸ, ᱴᱷᱤᱠ ᱜᱮᱭᱟ? ᱚᱱᱟ ᱨᱮᱭᱟᱜ ᱩ ᱠᱟᱱᱟ, ᱩ᱾ ᱚᱱᱟ ᱫᱚ ᱩ᱾ ᱱᱚᱣᱟ ᱠᱟᱱᱟ, ᱱᱚᱣᱟ ᱫᱚ ᱥᱟᱱᱛᱟᱞᱤ ᱥᱚᱨᱚᱵᱚᱨᱱᱚ ᱠᱚ ᱠᱟᱱᱟ᱾ ᱤᱝᱨᱮᱡᱤ ᱨᱮᱭᱟᱜ ᱦᱚᱸ ᱟᱨ ᱥᱟᱱᱛᱟᱞᱤ ᱨᱮᱭᱟᱜ ᱦᱚᱸ ᱱᱚᱣᱟ ᱫᱚ ᱥᱚᱨᱚᱵᱚᱨᱱᱚ ᱵᱚᱱ ᱢᱮᱛᱟᱜᱼᱟ᱾ ᱥᱚᱨᱚ, ᱥᱚᱨᱚ ᱵᱚᱨᱱᱚ ᱜᱮᱭᱟ, ᱥᱮ ᱵᱷᱟᱣᱮᱞ ᱵᱚ ᱢᱮᱛᱟᱜ ᱠᱟᱱᱟ᱾ ᱴᱷᱤᱠ ᱜᱮᱭᱟ? ᱚᱱᱟ ᱠᱟᱱᱟ ᱚ, ᱤᱝᱨᱮᱡᱤ ᱛᱮᱫᱚ ᱮ ᱵᱟᱝᱠᱷᱟᱱ ᱳ ᱦᱩᱭᱩᱜᱼᱟ᱾ ᱟ ᱫᱚ ᱮ ᱵᱟᱝᱠᱷᱟᱱ ᱤᱭᱩ, ᱤ ᱨᱚᱥᱳᱭ ᱠᱷᱟᱱ ᱫᱚ ᱟᱭ, ᱟᱨ ᱫᱤᱨᱜᱷᱚᱭ ᱠᱷᱟᱡ ᱫᱚ ᱤ ᱦᱩᱭᱩᱜᱼᱟ᱾ ᱩ ᱨᱚᱥᱳ ᱠᱷᱟᱡ ᱫᱚ ᱤᱭᱩ, ᱫᱤᱨᱜᱷᱚ ᱠᱷᱟᱡ ᱫᱚ ᱰᱚᱵᱚᱞ ᱳ᱾ ᱮ, ᱮ, ᱱᱚᱣᱟ ᱡᱟᱦᱟᱸ ᱮᱠᱟᱨ ᱨᱮᱭᱟᱜ ᱡᱟᱦᱟᱸ ᱚᱱᱟᱴᱟᱜ ᱮ, ᱴᱷᱤᱠ ᱜᱮᱭᱟ? ᱟᱫᱚ ᱮ, ᱮ ᱵᱟᱝᱠᱷᱟᱱ ᱤ ᱦᱩᱭᱩᱜᱼᱟ᱾ ᱩᱪᱪᱟᱨᱚᱱ ᱡᱟᱹᱱᱤᱡ ᱪᱮᱫ ᱞᱮᱠᱟᱢ ᱩᱪᱪᱟᱨᱚᱱ ᱚᱱᱠᱟ᱾ ᱳ, ᱳ ᱢᱮᱱᱫᱚ ᱚᱱᱟ ᱳ, ᱟᱨ ᱫᱚ ᱳᱠᱟᱨ ᱠᱟᱱᱟ, ᱱᱚᱣᱟ ᱨᱮᱭᱟᱜ ᱳᱠᱟᱨ, ᱴᱷᱤᱠ ᱜᱮᱭᱟ? ᱢᱟᱛᱨᱟ ᱡᱟᱦᱟᱸ ᱵᱚᱱ ᱢᱮᱱᱟ, ᱚᱱᱟ ᱫᱚ ᱦᱩᱭᱩᱜ ᱠᱟᱱᱟ ᱥᱟᱱᱛᱟᱞᱤ ᱟᱨ ᱤᱝᱞᱤᱥ ᱥᱚᱨᱚᱵᱚᱨᱱᱚ ᱠᱟᱱᱟ, ᱴᱷᱤᱠ ᱜᱮᱭᱟ? ᱱᱤᱛ ᱫᱚ ᱱᱚᱣᱟ ᱫᱚ ᱦᱩᱰᱤᱧ ᱪᱤᱠᱤ ᱛᱮᱧ ᱚᱞ ᱟᱠᱟᱫᱼᱟ᱾ ᱱᱚᱣᱟ ᱫᱚ ᱪᱤᱠᱤ ᱢᱟᱞᱟ ᱠᱟᱱᱟ ᱥᱮ ᱵᱚᱨᱱᱚ ᱢᱟᱞᱟ ᱠᱟᱱᱟ, ᱮᱞᱯᱷᱟᱵᱮᱴᱥ ᱠᱚ ᱢᱮᱛᱟᱜᱼᱟ, ᱦᱮᱸ ᱥᱮ? ᱛᱚ ᱱᱚᱣᱟ ᱠᱚᱫᱚ ᱵᱚᱨᱱᱚ ᱢᱟᱞᱟ ᱥᱮ ᱪᱤᱠᱤ ᱢᱟᱞᱟ ᱥᱮ ᱮᱞᱯᱷᱟᱵᱮᱴ ᱥᱮ ᱵᱚᱨᱱᱚ ᱢᱟᱞᱟ ᱡᱟᱦᱟᱸ ᱯᱮ ᱵᱩᱡᱷᱟᱹᱣ᱾ ᱛᱚ ᱱᱚᱣᱟ ᱫᱚ ᱦᱩᱰᱤᱧᱟᱜ ᱛᱮᱧ ᱚᱞ ᱟᱠᱟᱫᱼᱟ, ᱦᱩᱰᱤᱧ ᱪᱤᱠᱤ ᱛᱮ᱾ ᱡᱮᱭᱥᱮ ᱤᱝᱞᱤᱥ ᱨᱮ ᱢᱮᱱᱟᱜᱼᱟ ᱵᱚᱲᱚ ᱦᱟᱛᱮᱨ ᱠᱮᱯᱤᱴᱟᱞ ᱞᱮᱴᱟᱨᱥ ᱠᱚ ᱢᱮᱱᱟᱜᱼᱟ, ᱪᱷᱳᱴᱳ ᱦᱟᱛᱮᱨ ᱥᱢᱚᱞ ᱞᱮᱴᱟᱨᱥ ᱠᱚ ᱢᱮᱱᱟᱜᱼᱟ, ᱴᱷᱤᱠ ᱚᱱᱠᱟ ᱜᱮ ᱱᱚᱣᱟ ᱦᱩᱰᱤᱧ ᱚᱠᱠᱷᱚᱨ ᱛᱮ ᱚᱞ ᱟᱠᱟᱱᱟ ᱱᱚᱣᱟ ᱠᱚᱫᱚ᱾ ᱡᱮᱭᱥᱮ ᱱᱚᱣᱟ ᱫᱚ ᱪᱮᱫ ᱞᱮᱠᱟ ᱠᱚ ᱯᱟᱲᱦᱟᱜᱼᱟ? ᱱᱚᱣᱟ ᱫᱚ ᱚ, ᱤᱝᱨᱮᱡᱤ ᱛᱮ ᱮ ᱵᱟᱝᱠᱷᱟᱱ ᱳ, ᱱᱚᱣᱟ ᱫᱚ ᱩᱪᱪᱟᱨᱚᱱ ᱠᱟᱱᱟ, ᱦᱮᱸ᱾ ᱱᱚᱣᱟ ᱠᱚᱫᱚ ᱡᱟᱦᱟᱸ ᱡᱮᱥᱮ ᱚ ᱛᱤᱧ ᱚᱞ ᱠᱟᱜ, ᱚᱱᱟ ᱫᱚ OT ᱥᱚᱢᱟᱱ, ᱱᱚᱣᱟ ᱫᱚ T ᱠᱟᱱᱟ, ᱴᱷᱤᱠ᱾ ᱱᱚᱣᱟ ᱠᱚᱫᱚ ᱩᱪᱪᱟᱨᱚᱱ ᱠᱟᱱᱟ᱾ ᱚ, ᱱᱚᱣᱟ ᱫᱚ ᱩᱪᱪᱟᱨᱚᱱ ᱠᱟᱱᱟ᱾ ᱟᱨ ᱱᱚᱣᱟ ᱜᱚ ᱢᱟᱱᱮ ᱫᱚ ᱜᱚ, G ᱠᱟᱱᱟ, ᱴᱷᱤᱠ ᱜᱮᱭᱟ᱾ ᱚᱝ ᱢᱟᱱᱮ ᱫᱚ, ᱚᱝ ᱢᱟᱱᱮ ᱫᱚ ᱵᱩᱡᱷᱟᱹᱣ ᱯᱮ, ᱱᱚᱣᱟ ᱫᱚ L ᱠᱟᱱᱟ, ᱚᱝ ᱠᱟᱱᱟ, ᱴᱷᱤᱠ ᱜᱮᱭᱟ᱾ ᱚᱞ ᱢᱟᱱᱮ ᱫᱚ ᱱᱤᱭᱟᱹ ᱫᱚ L ᱠᱟᱱᱟ, ᱱᱚᱣᱟ ᱫᱚ ᱩᱪᱪᱟᱨᱚᱱ ᱯᱮ᱾ ᱟᱫᱚ ᱟ, ᱟ ᱵᱟᱠᱷᱟᱡ ᱡᱟᱦᱟᱸᱴᱟᱜ ᱜᱮᱯᱮ ᱵᱩᱡᱷᱟᱹᱣ᱾ ᱟᱨ ᱱᱚᱣᱟ ᱫᱚ ᱟᱠ ᱠᱚ ᱩᱪᱪᱟᱨᱚᱱ, ᱱᱚᱣᱟ ᱢᱟᱱᱮ K ᱠᱟᱱᱟ᱾ ᱟᱡ ᱩᱪᱪᱟᱨᱚᱱ, ᱱᱚᱣᱟ ᱫᱚ ᱟᱡ ᱠᱚ ᱩᱪᱪᱟᱨᱚᱱᱟ, ᱴᱷᱤᱠ ᱜᱮᱭᱟ, ᱟᱡ, ᱱᱚᱣᱟ ᱢᱟᱱᱮ J ᱠᱟᱱᱟ᱾ ᱟᱢ, ᱱᱚᱣᱟ ᱫᱚ ᱟᱢ ᱠᱚ ᱩᱪᱪᱟᱨᱚᱱᱟ, ᱱᱚᱣᱟ ᱫᱚ ᱵᱩᱡᱷᱟᱹᱣ ᱢᱟ M ᱠᱟᱱᱟ ᱤᱝᱨᱮᱡᱤ ᱛᱮ᱾ ᱚᱱᱟ ᱫᱚ ᱟᱣ, ᱱᱚᱣᱟ ᱫᱚ ᱟᱣ ᱠᱚ ᱩᱪᱪᱟᱨᱚᱱᱟ, ᱤᱝᱨᱮᱡᱤ ᱛᱮᱫᱚ U, ᱴᱷᱤᱠ ᱜᱮᱭᱟ᱾ ᱱᱚᱣᱟ ᱢᱟᱱᱮ ᱫᱚ U ᱠᱟᱱᱟ᱾ ᱟᱫᱚ ᱩ ᱢᱟᱱᱮ U, ᱩᱪ, ᱱᱚᱣᱟ ᱫᱚ ᱩᱪᱪᱟᱨᱚᱱ ᱠᱟᱱᱟ᱾ ᱩᱪ ᱢᱟᱱᱮ ᱱᱚᱣᱟ ᱫᱚ ᱤᱝᱨᱮᱡᱤ ᱛᱮᱫᱚ ᱪᱚ, ᱴᱷᱤᱠ ᱱᱟ, CH᱾ ᱱᱚᱣᱟ ᱫᱚ ᱩᱫ ᱠᱚ ᱩᱪᱪᱟᱨᱚᱱᱟ, ᱤᱝᱨᱮᱡᱤ ᱛᱮᱫᱚ ᱰᱚ, D ᱡᱟᱦᱟᱸ ᱫᱚ ᱩᱲ ᱩᱪᱪᱟᱨᱚᱱ, ᱱᱚᱣᱟ ᱫᱚ ᱩᱲ ᱠᱟᱱᱟ᱾ ᱟᱫᱚ ᱟᱲᱟᱭᱤᱡ, RH, ᱴᱷᱤᱠ ᱜᱮᱭᱟ᱾ ᱟᱫᱚ ᱩᱪᱪᱟᱨᱚᱱ ᱠᱟᱱᱟ, ᱱᱚᱣᱟ ᱫᱚ ᱤᱝᱨᱮᱡᱤ ᱛᱮᱫᱚ RH, ᱩᱲ, ᱩᱭ, ᱱᱚᱣᱟ ᱫᱚ ᱩᱪᱪᱟᱨᱚᱱ ᱠᱟᱱᱟ ᱩᱭ, ᱤᱝᱨᱮᱡᱤ ᱛᱮᱫᱚ Y, ᱴᱷᱤᱠ ᱜᱮᱭᱟ᱾ ᱱᱚᱣᱟ ᱫᱚ ᱮ ᱵᱟᱠᱷᱟᱡ ᱤ ᱡᱟᱦᱟᱸᱴᱟᱜ ᱜᱮᱯᱮ ᱩᱪᱪᱟᱨᱚᱱ, ᱦᱮᱸ, ᱱᱚᱣᱟ ᱫᱚ ᱤᱝᱨᱮᱡᱤ ᱛᱮ ᱩᱪᱪᱟᱨᱚᱱᱚᱜ ᱠᱟᱱᱟ ᱮ ᱠᱷᱟᱡ ᱤ ᱡᱟᱦᱟᱸᱴᱟᱜ, ᱮ, ᱱᱚᱣᱟ ᱫᱚ ᱮᱯ ᱠᱚ ᱩᱪᱪᱟᱨᱚᱱᱟ᱾ ᱚᱠᱟ ᱠᱚ ᱯᱟᱲᱦᱟᱣᱟ? ᱮᱯ, ᱮᱯ, ᱢᱟᱱᱮ ᱱᱚᱣᱟ ᱫᱚ ᱵᱩᱡᱷᱟᱹᱣ ᱯᱮ P ᱠᱟᱱᱟ᱾ ᱤᱰ, ᱱᱚᱣᱟ ᱫᱚ ᱰᱚ ᱠᱟᱱᱟ, ᱴᱷᱤᱠ ᱜᱮᱭᱟ᱾ ᱮᱱ, ᱢᱟᱱᱮ ᱱᱚᱣᱟ ᱢᱟᱱᱮ ᱵᱩᱡᱷᱟᱹᱣ ᱯᱮ N ᱠᱟᱱᱟ, ᱴᱷᱤᱠ ᱜᱮᱭᱟ᱾ ᱤᱝᱨᱮᱡᱤ ᱛᱮᱠᱷᱟᱡ ᱫᱚ N, ᱴᱷᱤᱠ ᱜᱮᱭᱟ᱾ ᱮᱲ, ᱢᱟᱱᱮ ᱟ, RH, ᱴᱷᱤᱠ ᱜᱮᱭᱟ᱾ ᱱᱚᱣᱟ ᱫᱚ ᱳ ᱠᱟᱱᱟ, ᱳ, ᱟᱫᱚ ᱳᱴ ᱠᱟᱱᱟ, ᱚᱱᱟ ᱫᱚ ᱳᱵ ᱠᱟᱱᱟ, ᱱᱚᱣᱟ ᱫᱚ ᱵᱩᱡᱷᱟᱹᱣ ᱯᱮ B ᱠᱟᱱᱟ, ᱴᱷᱤᱠ ᱜᱮᱭᱟ᱾ ᱱᱚᱣᱟ ᱢᱟᱱᱮ ᱤᱝᱨᱮᱡᱤ ᱛᱮᱠᱷᱟᱡ ᱫᱚ ᱱᱚᱣᱟ ᱫᱚ ᱚᱝ, ᱡᱟᱦᱟᱸ ᱫᱚ ᱪᱚᱴ ᱨᱮ ᱪᱚᱱᱫᱚ ᱵᱤᱱᱫᱩ ᱡᱟᱦᱟᱸ ᱛᱟᱦᱮᱱᱟ, ᱚᱝ, ᱴᱷᱤᱠ᱾ ᱱᱚᱣᱟ ᱫᱚ ᱚᱦᱚᱜ, ᱡᱟᱦᱟᱸ ᱚᱦᱚᱜ ᱢᱟᱱᱮ ᱫᱚ ᱡᱟᱦᱟᱸ ᱡᱮ ᱡᱩᱫᱤ ᱠᱷᱚ ᱵᱚ ᱚᱞᱟ, ᱠᱷᱚ, ᱚᱱᱟ ᱨᱮ ᱚᱦᱚᱜ ᱵᱚ ᱞᱟᱜᱟᱣᱟ, ᱴᱷᱤᱠ ᱜᱮᱭᱟ᱾ ᱚᱱᱟ K, ᱚᱱᱟ ᱫᱚ K, ᱦᱮᱸ, ᱤᱡ ᱫᱚ ᱦᱚᱸᱜᱼᱚ ᱱᱟ, ᱚᱱᱟ ᱚᱦᱚᱜ ᱠᱟᱱᱟ, ᱚᱱᱟ ᱤᱡ ᱫᱚ᱾ ᱦᱚᱸᱜᱼᱚ ᱱᱟ ᱚᱦᱚᱜ ᱜᱮ ᱱᱚᱣᱟ ᱮᱭᱤᱪ ᱫᱚ ᱠᱟᱱᱟ, ᱴᱷᱤᱠ ᱜᱮᱭᱟ? ᱟᱨ ᱱᱚᱣᱟ ᱫᱚ ᱮ ᱢᱟᱱᱮ ᱚᱸᱰᱮ ᱫᱚ ᱚ, ᱛᱟᱦᱞᱮ ᱱᱚᱣᱟ ᱫᱚ ᱠᱷᱚ ᱦᱩᱭᱱᱟ, ᱴᱷᱤᱠ ᱜᱮᱭᱟ? ᱛᱚ ᱟᱯᱮ ᱠᱚ ᱵᱩᱡᱷᱟᱹᱣ ᱞᱟᱹᱜᱤᱫ ᱱᱚᱣᱟ ᱫᱚ ᱛᱟᱭᱚᱢ ᱛᱮ ᱦᱟᱸᱜ ᱵᱚᱱ ᱵᱟᱰᱟᱭᱟ, ᱛᱟᱭᱚᱢᱟᱜ ᱠᱞᱟᱥ ᱨᱮ ᱵᱟᱰᱟᱭ ᱦᱚᱪᱚ ᱯᱮᱭᱟ, ᱴᱷᱤᱠ ᱜᱮᱭᱟ? ᱟᱫᱚ ᱢᱩ ᱴᱩᱸᱰᱟᱹ, ᱜᱟᱹᱦᱞᱟᱹ ᱴᱩᱸᱰᱟᱹ, ᱢᱩ ᱴᱩᱸᱰᱟᱹ ᱫᱚ ᱡᱟᱦᱟᱸ ᱢᱚᱪᱟ ᱢᱩ ᱦᱚᱨᱛᱮ ᱡᱟᱦᱟᱸ ᱩᱪᱪᱟᱨᱚᱱᱚᱜᱼᱟ, ᱚᱱᱟ ᱜᱟᱹᱦᱞᱟᱹᱜ ᱢᱟᱱᱮ ᱢᱚᱪᱟ ᱵᱷᱤᱛᱨᱤ ᱡᱟᱦᱟᱸ ᱜᱮ ᱜᱟᱹᱦᱞᱟᱹᱜᱼᱟ, ᱨᱟᱣᱟᱜᱼᱟ, ᱟᱫᱚ ᱨᱮᱞᱟ ᱨᱟᱣᱟᱜ, ᱡᱮᱭᱥᱮ ᱢᱮᱨᱚᱢ ᱠᱚᱠᱚ ᱨᱟᱜᱟ ᱢᱮ, ᱛᱟᱨᱯᱚᱨᱮ ᱜᱩᱰᱩ ᱠᱚᱠᱚ ᱨᱟᱜᱟ, ᱴᱷᱤᱠ ᱚᱱᱠᱟ᱾ ᱱᱚᱣᱟ ᱫᱚ ᱯᱷᱟᱨᱟᱠ ᱢᱟᱱᱮ ᱯᱷᱟᱨᱠᱟ, ᱡᱟᱦᱟᱸ ᱫᱚ ᱵᱤᱪᱷᱮᱫ, ᱴᱷᱤᱠ ᱜᱮᱭᱟ? ᱟᱨ ᱢᱤᱫ ᱠᱷᱟᱲᱟ ᱢᱤᱫ ᱵᱤᱪᱷᱮᱫᱟ, ᱚᱱᱟ ᱫᱚ ᱚᱦᱚᱫ ᱢᱟᱱᱮ ᱨᱟᱦᱟᱭ ᱚᱦᱚᱫᱟ᱾ ᱪᱮᱫ ᱞᱮᱠᱟ ᱵᱚ ᱯᱟᱲᱦᱟᱣᱟ, ᱢᱟᱱᱮ ᱩᱪᱪᱟᱨᱚᱱ ᱠᱚ, ᱴᱷᱤᱠ ᱜᱮᱭᱟ? ᱚᱱᱟ ᱯᱟᱲᱦᱟᱣ ᱠᱚ ᱱᱟᱥᱮᱱᱟᱜ ᱤᱧ ᱟᱸᱡᱚᱢ ᱟᱯᱮ ᱠᱟᱱᱟ᱾ ᱱᱚᱣᱟ ᱫᱚ ᱠᱟᱜ, ᱠᱷᱟᱜ, ᱜᱟᱜ, ᱜᱷᱟᱜ, ᱝᱟ, ᱪᱟᱜ, ᱪᱷᱟᱜ, ᱴᱟᱜ, ᱴᱷᱟᱜ, ᱰᱟᱜ, ᱰᱷᱟᱜ, ᱱᱟᱜ, ᱛᱟᱜ, ᱛᱷᱟᱜ, ᱫᱟᱜ, ᱫᱷᱟᱜ, ᱱᱟ, ᱯᱟᱜ, ᱯᱷᱟᱜ, ᱵᱷᱟᱜ, ᱵᱷᱟᱜ, ᱢᱚ, ᱡᱚ, ᱨᱚ, ᱞᱚ, ᱵᱚ, ᱥᱚ, ᱦᱚ, ᱲᱚ, ᱰᱷᱚ, ᱭᱚ᱾ ᱢᱟᱱᱮ ᱩᱪᱪᱟᱨᱚᱱ ᱟᱵᱚ ᱠᱚ ᱵᱩᱡᱷᱟᱹᱣ ᱦᱩᱭᱩᱜᱼᱟ ᱡᱮ ᱱᱚᱣᱟ ᱫᱚ ᱠᱚ ᱠᱟᱱᱟ᱾ ᱠᱚ ᱢᱟᱱᱮ ᱱᱚᱣᱟᱴᱟᱜ ᱠᱚ ᱵᱩᱡᱷᱟᱹᱣ ᱯᱮ, ᱟᱫᱷᱟᱱ ᱠᱚ ᱠᱟᱱᱟ᱾ ᱱᱚᱣᱟ ᱢᱟᱱᱮ ᱟᱫᱷᱟᱱ ᱠᱚ ᱠᱟᱱᱟ᱾ ᱠᱚ ᱦᱟᱞᱚᱛ, ᱱᱚᱣᱟ ᱫᱚ ᱟᱫᱷᱟᱱ ᱠᱚ ᱱᱚᱣᱟ ᱢᱮᱱᱛᱮ ᱡᱮᱦᱮᱛᱩ ᱚ ᱞᱮᱠᱟ ᱵᱟᱝ ᱩᱪᱪᱟᱨᱚᱱᱚᱜ ᱠᱟᱱᱟ, ᱡᱮ ᱨᱟᱦᱟ ᱟᱲᱟᱝ ᱚ ᱵᱟᱝ ᱩᱪᱪᱟᱨᱚᱱᱚᱜ ᱠᱟᱱᱟ, ᱚᱱᱟᱛᱮ ᱱᱚᱣᱟ ᱫᱚ ᱟᱫᱷᱟᱱ ᱠᱚ᱾ ᱱᱚᱣᱟ ᱫᱚ ᱠᱷᱚ, ᱪᱮᱫ ᱞᱮᱠᱟ ᱵᱚ ᱩᱪᱪᱟᱨᱚᱱ? ᱠᱷᱚ, ᱠᱷᱚ᱾ ᱟᱨ ᱱᱚᱣᱟ ᱫᱚ ᱚᱦᱚ᱾ ᱱᱚᱣᱟ ᱵᱚᱱ ᱠᱚ, ᱠᱚ᱾ ᱱᱚᱣᱟ ᱫᱚ ᱠᱷᱚ᱾ ᱴᱷᱤᱠ ᱜᱮᱭᱟ? ᱦᱟᱞᱚᱛ᱾ ᱱᱚᱣᱟ ᱫᱚ ᱠᱷᱚ, ᱱᱚᱣᱟ ᱫᱚ ᱩᱪᱪᱟᱨᱚᱱ ᱠᱟᱱᱟ᱾ ᱱᱚᱣᱟ ᱫᱚ ᱩᱪᱪᱟᱨᱚᱱ ᱠᱟᱱᱟ, ᱴᱷᱤᱠ ᱜᱮᱭᱟ? ᱩᱪᱪᱟᱨᱚᱱ, ᱚᱱᱟ ᱫᱚ ᱠᱷᱟ, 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 ᱠᱷᱟ᱾ ᱚᱱᱟ ᱫᱚ ᱜᱚ, ᱚᱱᱟ ᱦᱚᱸ ᱴᱷᱤᱠ ᱜᱮᱭᱟ᱾ ᱟᱫᱚ ᱜᱚ ᱟᱨ ᱚᱦᱚᱜ ᱵᱚ ᱩᱪᱪᱟᱨᱚᱱᱟ᱾ ᱜᱚ, ᱱᱚᱣᱟ ᱫᱚ ᱜᱚ, ᱟᱨ ᱱᱚᱣᱟ ᱫᱚ ᱚᱦᱚᱜ ᱵᱚ ᱩᱪᱪᱟᱨᱚᱱᱟ᱾ ᱚᱦᱚᱜ᱾ ᱱᱚᱣᱟ ᱫᱚ ᱚᱦᱚᱜ ᱵᱚ ᱩᱪᱪᱟᱨᱚᱱᱟ᱾ ᱛᱟᱦᱞᱮ ᱪᱮᱫ ᱞᱮᱠᱟ ᱦᱩᱭᱩᱜᱼᱟ? ᱜᱚ, ᱚ ᱟᱨ ᱚᱦᱚᱜ᱾ ᱴᱷᱤᱠ ᱜᱮᱭᱟ? ᱜᱟ, ᱚᱱᱟ ᱵᱚ ᱩᱪᱪᱟᱨᱚᱱᱟ᱾ ᱟᱥᱚᱞ ᱜᱚ ᱚᱱᱟ ᱩᱪᱪᱟᱨᱚᱱ ᱠᱟᱱᱟ᱾ ᱱᱚᱣᱟ ᱫᱚ, ᱱᱚᱣᱟ ᱢᱟᱱᱮ ᱱᱚᱣᱟ ᱩᱪᱪᱟᱨᱚᱱ ᱠᱟᱱᱟ᱾ ᱴᱷᱤᱠ ᱜᱮᱭᱟ? ᱟᱸᱜᱟ, ᱪᱟ, ᱱᱚᱣᱟ ᱫᱚ ᱪᱚ᱾ ᱴᱷᱤᱠ ᱜᱮᱭᱟ? ᱪᱟ, ᱱᱚᱣᱟ ᱫᱚ ᱪᱚ, ᱪᱚ, ᱟᱨ ᱱᱚᱣᱟ ᱢᱟᱱᱮ ᱚᱦᱚᱜ ᱵᱚ ᱩᱪᱪᱟᱨᱚᱱᱟ᱾ ᱪᱚ, ᱪᱮᱫ? ᱪᱚ᱾ ᱱᱚᱣᱟ ᱫᱚ ᱴᱚ, ᱴᱷᱤᱠ ᱜᱮᱭᱟ? ᱴᱚ, ᱴᱷᱤᱠ ᱜᱮᱭᱟ, ᱱᱚᱣᱟ ᱫᱚ ᱰᱚ᱾ ᱟᱪᱪᱷᱟ, ᱴᱷᱚ, ᱱᱚᱰᱮ ᱢᱤᱫᱴᱮᱡ ᱡᱤᱱᱤᱥ ᱵᱚᱱ ᱦᱤᱲᱤᱧ ᱠᱟᱜᱼᱟ, ᱴᱷᱚ, ᱴᱷᱚ, ᱴᱷᱚ᱾ ᱦᱚᱸᱜᱼᱚ ᱱᱚᱝᱠᱟ ᱡᱟᱦᱟᱸ ᱴᱷᱚ, ᱟᱫᱚ ᱚᱱᱟ ᱦᱚᱸ ᱚᱱᱠᱟ ᱜᱮ ᱴᱚ, ᱴᱚ, ᱱᱚᱣᱟ ᱨᱮ ᱴᱚ, ᱱᱚᱣᱟ ᱫᱚ ᱚᱦᱚ ᱢᱮᱥᱟ ᱠᱟᱛᱮ ᱴᱚ ᱵᱚ ᱩᱪᱪᱟᱨᱚᱱᱟ, ᱴᱷᱤᱠ ᱜᱮᱭᱟ? ᱴᱷᱤᱠ ᱱᱤᱭᱟᱹ ᱦᱚᱸ ᱚᱱᱠᱟ ᱜᱮ ᱰᱚ, ᱰᱷᱚ, ᱟᱨ ᱰᱚ, ᱰᱚ, ᱰᱷᱚ, ᱰᱚ, ᱱᱚᱣᱟ ᱨᱮᱫᱚ ᱰᱚ, ᱱᱚᱣᱟ ᱫᱚ ᱚᱦᱚᱜ, ᱰᱷᱚ, ᱚᱦᱚᱜ, ᱴᱷᱤᱠ ᱜᱮᱭᱟ? ᱚᱱᱟ ᱰᱚ ᱢᱮᱥᱟ ᱠᱟᱛᱮ ᱰᱚ, ᱚᱱᱟ ᱢᱮᱥᱟ, ᱚᱱᱟ ᱩᱪᱪᱟᱨᱚᱱ ᱠᱟᱱᱟ, ᱴᱷᱤᱠ ᱜᱮᱭᱟ? ᱱᱚᱣᱟ ᱨᱮᱭᱟᱜ ᱩᱪᱪᱟᱨᱚᱱ ᱱᱚᱣᱟ, ᱱᱚᱣᱟ ᱛᱚ, ᱛᱷᱚ ᱨᱮᱭᱟᱜ ᱩᱪᱪᱟᱨᱚᱱ ᱫᱚ ᱪᱮᱫ? ᱛᱚ, ᱛᱷᱚ, ᱛᱚ᱾ ᱟᱪᱪᱷᱟ, ᱛᱚ ᱱᱚᱣᱟ ᱨᱮᱭᱟᱜ ᱩᱪᱪᱟᱨᱚᱱ ᱫᱚ ᱱᱚᱣᱟ ᱠᱟᱱᱟ᱾ ᱱᱚᱣᱟ ᱫᱚ ᱪᱮᱫ ᱵᱚᱱ ᱩᱪᱪᱟᱨᱚᱱᱟ? ᱛᱚ, ᱛᱚ᱾ ᱴᱷᱤᱠ ᱜᱮᱭᱟ? ᱛᱚ, ᱚᱦᱚᱜ᱾ ᱱᱚᱣᱟ ᱫᱚ ᱛᱚ ᱟᱨ ᱱᱚᱣᱟ ᱫᱚ ᱚᱦᱚᱜ᱾ ᱴᱷᱤᱠ ᱜᱮᱭᱟ? ᱫᱚ, ᱱᱚᱣᱟ ᱦᱚᱸ, ᱱᱚᱣᱟ ᱫᱚ ᱫᱚ ᱟᱨ ᱱᱚᱣᱟ ᱫᱚ ᱚᱦᱚ ᱵᱚ ᱩᱪᱪᱟᱨᱚᱱᱟ, ᱴᱷᱤᱠ ᱜᱮᱭᱟ? ᱫᱷᱚ᱾ ᱟᱫᱚ ᱫᱚᱦᱚ ᱮᱱᱟ᱾ ᱪᱮᱫ ᱞᱮᱠᱟ? ᱫᱚᱦᱚ, ᱫᱚᱦᱚ᱾ ᱱᱚᱣᱟ ᱨᱮᱭᱟᱜ ᱩᱪᱪᱟᱨᱚᱱ ᱫᱚ ᱫᱷᱚ, ᱴᱷᱤᱠ ᱜᱮᱭᱟ? ᱱᱚᱣᱟ ᱦᱚᱸ ᱱᱚ, ᱟᱫᱚ ᱴᱷᱤᱠ ᱜᱮᱭᱟ, ᱱᱚ ᱠᱟᱱᱟ᱾ ᱯᱚ, ᱱᱚᱣᱟ ᱫᱚ ᱯᱚ ᱠᱟᱱᱟ, ᱴᱷᱤᱠ ᱜᱮᱭᱟ? ᱱᱚᱣᱟ ᱫᱚ ᱯᱷᱚ, ᱯᱷᱚ, ᱱᱚᱣᱟ ᱫᱚ ᱯᱚ, ᱯᱚ᱾ ᱟᱨ ᱱᱚᱜᱼᱚ ᱱᱟ ᱫᱚ, ᱱᱤᱭᱟᱹ ᱡᱟᱦᱟᱸ ᱦᱚᱸᱜᱼᱚ ᱱᱟ ᱪᱮᱯᱴᱟ ᱪᱩᱯᱤ ᱫᱚ ᱚᱦᱚ᱾ ᱪᱮᱫ ᱵᱚᱱ ᱩᱪᱪᱟᱨᱚᱱᱟ? ᱯᱷᱚ, ᱪᱮ ᱯᱷᱚ ᱵᱚᱱ ᱩᱪᱪᱟᱨᱚᱱᱟ, ᱴᱷᱤᱠ ᱜᱮᱭᱟ? ᱱᱤᱭᱟᱹ ᱫᱚ ᱵᱚ, ᱵᱚ, ᱱᱚᱣᱟ ᱵᱚ, ᱴᱷᱤᱠ ᱜᱮᱭᱟ? ᱱᱚᱣᱟ ᱫᱚ ᱚᱦᱚ᱾ ᱵᱚ, ᱱᱚᱣᱟ ᱵᱚ, ᱴᱷᱤᱠ ᱜᱮᱭᱟ? ᱱᱚᱣᱟ ᱫᱚ ᱢᱤᱫᱴᱮᱡ ᱠᱟᱱ ᱜᱮᱭᱟ, ᱱᱚᱣᱟ ᱫᱚ ᱚᱦᱚ ᱵᱚ ᱩᱪᱪᱟᱨᱚᱱᱟ, ᱴᱷᱤᱠ ᱜᱮᱭᱟ? ᱢᱚ, ᱱᱚᱣᱟ ᱫᱚ ᱢᱚ ᱠᱟᱱᱟ᱾ ᱡᱚ, ᱟᱪᱪᱷᱟ, ᱡᱚ, ᱨᱚ, ᱞᱚ, ᱱᱚᱣᱟ ᱫᱚ ᱵᱚ, ᱥᱚ, ᱯᱮᱲ ᱠᱟᱴᱟ ᱢᱚᱫᱽᱫᱷᱚᱱᱚ ᱥᱚ, ᱛᱟᱞᱮ ᱵᱚ ᱥᱚ, ᱫᱚᱱᱛᱚ ᱥᱚ, ᱢᱤᱫᱴᱟᱝ ᱥᱚ ᱠᱟᱱ ᱜᱮᱭᱟ, ᱟᱫᱚ ᱦᱚ ᱠᱟᱱᱟ, ᱴᱷᱤᱠ ᱜᱮᱭᱟ? ᱡᱟᱦᱟᱸ ᱫᱚ ᱦᱚᱸᱜᱼᱚ ᱱᱟ ᱦᱚ, ᱴᱷᱤᱠ ᱜᱮᱭᱟ? ᱦᱚᱲ, ᱱᱚᱣᱟ ᱫᱚ ᱰᱚᱦᱚ, ᱰᱚᱦᱚ ᱢᱟᱱᱮ ᱟᱹᱲᱟᱹ, ᱰᱚᱦᱚ, ᱰᱚᱦᱚ᱾ ᱟᱪᱪᱷᱟ, ᱰᱚᱦᱚ, ᱰᱚᱦᱚ᱾ ᱚᱱᱟ ᱫᱚ ᱤᱭᱟᱹ᱾ ᱵᱩᱡᱷᱟᱹᱣ ᱮᱱᱟ? ᱟᱨ ᱢᱤᱫ ᱫᱷᱟᱣ ᱵᱮᱥ ᱛᱮ ᱵᱩᱡᱷᱟᱹᱣ ᱯᱮ᱾ ᱠᱚ, ᱠᱚ ᱫᱚ, ᱟᱪᱪᱷᱟ, ᱱᱚᱣᱟ ᱫᱚ ᱠᱚ ᱵᱚ ᱩᱪᱪᱟᱨᱚᱱᱟ᱾ ᱠᱚ, ᱠᱚ, ᱟᱨ ᱱᱚᱣᱟ ᱫᱚ ᱚᱦᱚ ᱵᱚ ᱩᱪᱪᱟᱨᱚᱱᱟ᱾ ᱛᱟᱦᱞᱮ ᱚᱦᱚ, ᱚᱦᱚ᱾ ᱱᱚᱣᱟ ᱢᱮᱥᱟ ᱠᱟᱛᱮ ᱡᱟᱦᱟᱸ ᱩᱪᱪᱟᱨᱚᱱᱚᱜᱼᱟ, ᱚᱱᱟᱜᱮ ᱱᱚᱣᱟ ᱩᱪᱪᱟᱨᱚᱱ ᱫᱚ᱾ ᱵᱩᱡᱷᱟᱹᱣ ᱮᱱᱟ? ᱱᱚᱣᱟᱜᱮ ᱱᱚᱣᱟ ᱩᱪᱪᱟᱨᱚᱱ ᱫᱚ᱾ ᱡᱟᱦᱟᱸ ᱜᱚ, ᱜᱚ, ᱡᱟᱦᱟᱸ ᱱᱚᱣᱟ ᱩᱪᱪᱟᱨᱚᱱᱚᱜᱼᱟ, ᱱᱚᱣᱟ, ᱚᱱᱟᱜᱮ ᱱᱚᱣᱟ ᱫᱚ, ᱴᱷᱤᱠ ᱜᱮᱭᱟ? ᱜᱚ, ᱪᱷᱚ ᱩᱪᱪᱟᱨᱚᱱ ᱦᱩᱭᱩᱜᱼᱟ, ᱴᱷᱤᱠ ᱜᱮᱭᱟ? ᱴᱷᱤᱠ ᱜᱮᱭᱟ, ᱱᱚᱣᱟ ᱫᱚ ᱱᱚᱣᱟ ᱨᱮᱭᱟᱜ ᱩᱪᱪᱟᱨᱚᱱ᱾ ᱴᱷᱤᱠ, ᱴᱷᱚ, ᱴᱚ, ᱚᱦᱚ, ᱱᱚᱣᱟ ᱫᱚ ᱴᱚ᱾ ᱴᱷᱤᱠ ᱜᱮᱭᱟ, ᱱᱚᱣᱟ ᱫᱚ ᱴᱚ, ᱱᱚᱣᱟ ᱫᱚ ᱚᱦᱚ᱾ ᱡᱟᱦᱟᱸ ᱴᱚ, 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 ᱚᱦᱚ ᱢᱮᱥᱟ ᱠᱟᱛᱮ ᱡᱟᱦᱟᱸ ᱦᱩᱭᱩᱜᱼᱟ, ᱚᱱᱟᱜᱮ ᱱᱚᱣᱟ ᱩᱪᱪᱟᱨᱚᱱ ᱫᱚ᱾ ᱴᱷᱤᱠ ᱜᱮᱭᱟ, ᱚᱱᱠᱟ ᱵᱚ ᱯᱟᱲᱦᱟᱣᱟ᱾ ᱰᱚ, ᱰᱚᱦᱚ ᱢᱮᱥᱟ ᱠᱟᱛᱮ ᱡᱟᱦᱟᱸ ᱰᱚ, ᱱᱚᱣᱟ ᱢᱤᱫᱴᱮᱡ ᱠᱟᱱᱟ, ᱱᱚᱣᱟ ᱰᱚ, ᱚᱱᱟ ᱫᱚ ᱚᱦᱚ᱾ ᱴᱷᱤᱠ ᱜᱮᱭᱟ, ᱚᱱᱟ ᱫᱚ ᱰᱚ᱾ ᱴᱷᱤᱠ ᱱᱚᱝᱠᱟ ᱜᱮ ᱱᱚᱣᱟ ᱨᱮᱦᱚᱸ ᱫᱚ ᱥᱚ, ᱫᱚ, ᱫᱚ, ᱯᱷᱚ, ᱵᱚ,